ᱟᱨ ᱱᱩᱭ ᱧᱮᱞ ᱯᱮ, ᱱᱩᱭ ᱫᱚ ᱵᱚᱰᱤ ᱵᱤᱞᱰᱟᱨ ᱠᱟᱱ ᱛᱟᱞᱮᱭᱟ, ᱱᱩᱭ ᱯᱨᱚᱫᱷᱟᱱ ᱞᱟᱹᱲᱦᱟᱹᱭ ᱨᱮ ᱱᱮᱥᱮ ᱞᱟᱹᱲᱦᱟᱹᱭ ᱞᱮᱱ ᱛᱟᱞᱮᱭᱟ, ᱴᱷᱤᱠ ᱜᱮᱭᱟ᱾ ᱯᱮ ᱫᱚᱢᱮ ᱫᱟᱲᱮᱭᱮᱱᱟ, ᱢᱮᱱᱠᱷᱟᱱ ᱯᱩᱱ ᱫᱚᱢ ᱨᱮ ᱱᱩᱭ ᱫᱚᱭ ᱦᱟᱨᱟᱣ ᱮᱱᱟ᱾ ᱦᱳᱭ, ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱤᱧ ᱫᱚ ᱱᱟᱯᱟᱭ ᱟᱨ ᱢᱚᱡᱽ ᱜᱮ ᱢᱤᱱᱟᱹᱧᱟ᱾ ᱟᱨ ᱟᱯᱮ ᱥᱟᱱᱟᱢ ᱠᱚ ᱱᱚᱣᱟ ᱡᱩᱜᱽᱱᱩ ᱵᱟᱹᱵᱩ ᱵᱞᱚᱜᱥ ᱪᱮᱱᱮᱞ ᱨᱮ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱫᱚ ᱵᱚᱭᱦᱟ ᱠᱚ ᱪᱮᱫ ᱡᱚᱢ ᱦᱩᱭᱩᱜᱼᱟ ᱵᱟᱲᱟᱭ ᱯᱮ? ᱥᱟᱹᱯᱟᱹᱨᱤ ᱡᱚ, ᱥᱟᱹᱯᱟᱹᱨᱤ ᱡᱚ, ᱥᱟᱹᱯᱟᱹᱨᱤ ᱵᱤᱞᱤ ᱵᱮᱨᱮᱞ ᱜᱮᱭᱟ᱾ ᱟᱫᱚ ᱱᱚᱜᱼᱚᱭ ᱯᱮ ᱧᱮᱞ ᱠᱷᱟᱡ ᱥᱟᱹᱯᱟᱹᱨᱤ ᱛᱟᱵᱚᱱ ᱫᱚ ᱱᱚᱜᱼᱚᱭ, ᱴᱷᱤᱠ ᱜᱮᱭᱟ, ᱛᱤᱱᱟᱹᱜ ᱦᱟᱹᱨᱭᱟᱹᱲ ᱧᱮᱞᱚᱜ ᱠᱟᱱᱟ, ᱧᱮᱞ ᱨᱮᱜᱮ ᱛᱤᱱᱟᱹᱜ ᱥᱤᱵᱤᱞ ᱧᱮᱞᱚᱜ ᱠᱟᱱᱟ, ᱢᱮᱱᱠᱷᱟᱱ ᱡᱚᱢ ᱠᱟᱛᱮ ᱫᱚ ᱟᱨ ᱛᱤᱱᱟᱹᱜ ᱥᱤᱵᱤᱞᱟ ᱵᱩᱡᱽ ᱫᱟᱲᱮᱭᱟᱜ ᱠᱟᱱᱟ ᱯᱮ, ᱴᱷᱤᱠ ᱜᱮᱭᱟ᱾ ᱩᱱᱤ ᱠᱚᱲᱟ ᱫᱚ ᱞᱟᱡᱟᱜ ᱠᱚᱲᱟ ᱠᱟᱱᱟᱭ, ᱧᱮᱞᱮ ᱯᱮ᱾ ᱟᱨ ᱱᱩᱭ ᱧᱮᱞᱮ ᱯᱮ, ᱱᱩᱭ ᱫᱚ ᱵᱚᱰᱤ ᱵᱤᱞᱰᱟᱨ ᱠᱟᱱ ᱛᱟᱞᱮᱭᱟ, ᱱᱩᱭ ᱯᱨᱚᱫᱷᱟᱱ ᱞᱟᱹᱲᱦᱟᱹᱭ ᱨᱮ ᱱᱮᱥᱮ ᱞᱟᱹᱲᱦᱟᱹᱭ ᱞᱮᱱ ᱛᱟᱞᱮᱭᱟ, ᱴᱷᱤᱠ ᱜᱮᱭᱟ᱾ ᱯᱮ ᱫᱚᱢᱮ ᱫᱟᱲᱮᱭᱮᱱᱟ, ᱢᱮᱱᱠᱷᱟᱱ ᱯᱩᱱ ᱫᱚᱢ ᱨᱮ ᱱᱩᱭ ᱫᱚᱭ ᱦᱟᱨᱟᱣ ᱮᱱᱟ, ᱴᱷᱤᱠ ᱜᱮᱭᱟ᱾ ᱱᱩᱭ ᱠᱚ ᱨᱚᱦᱚᱲ ᱜᱮ ᱛᱟᱦᱮᱸ ᱠᱟᱱᱟ, ᱢᱮᱱᱠᱷᱟᱱ ᱵᱟᱭ ᱫᱟᱲᱮ ᱞᱮᱱᱟ᱾ ᱧᱮᱞ ᱛᱟᱭᱟ ᱯᱮ ᱵᱚᱰᱤ, ᱱᱚᱜᱼᱚᱭ ᱧᱮᱞᱮ ᱯᱮ᱾ ᱠᱷᱟᱹᱞᱤ ᱱᱚᱣᱟ ᱡᱚᱢᱟ, ᱠᱷᱟᱹᱞᱤ ᱯᱷᱚᱞ ᱰᱚᱞ, ᱥᱟᱹᱯᱟᱹᱨᱤ ᱟᱨ ᱵᱤᱞᱤ ᱟᱨ ᱡᱤᱞ᱾ ᱡᱤᱞᱮᱢ ᱡᱚᱢ ᱜᱮᱭᱟ ᱥᱮ ᱵᱟᱝ? ᱚᱱᱟ ᱠᱚ ᱢᱟᱱᱮ ᱢᱚᱴᱟᱢᱩᱴᱤ ᱡᱚᱢ ᱦᱩᱭᱩᱜ ᱜᱮᱭᱟ, ᱚᱱᱟ ᱰᱨᱟᱭ ᱡᱤᱞ ᱠᱚ᱾ ᱟᱨ ᱯᱷᱚᱞ ᱰᱚᱞ ᱡᱟᱹᱥᱛᱤ ᱱᱩᱭ ᱫᱚ ᱡᱚᱢ ᱮᱫᱟ, ᱥᱮᱵ, ᱟᱱᱟᱨ, ᱚᱱᱮ ᱚᱱᱠᱟᱱᱟᱜ ᱡᱚᱢᱟ, ᱴᱷᱤᱠ ᱜᱮᱭᱟ᱾ ᱚᱱᱟᱛᱮ ᱡᱚᱛᱚ ᱥᱚᱢᱚᱭ ᱱᱚᱜᱼᱚ ᱱᱚᱝᱠᱟ ᱠᱟᱛᱮ ᱫᱟᱬᱟ ᱵᱟᱲᱟᱭᱟ᱾ ᱵᱚᱛᱚᱨ ᱜᱮ᱾ ᱟᱹᱰᱤ ᱢᱩᱥᱠᱤᱞ, ᱱᱩᱭ ᱥᱚᱸᱜᱮ ᱫᱚ ᱯᱟᱝᱜᱟ ᱫᱚ ᱵᱟᱞᱮ ᱦᱟᱛᱟᱣᱟ᱾ ᱟᱨ ᱧᱮᱞᱮ ᱯᱮ᱾ ᱧᱩᱛᱩᱢ ᱪᱤᱞᱤ ᱛᱟᱢ? ᱥᱤᱵᱪᱚᱨᱚᱱ᱾ ᱧᱩᱛᱩᱢ ᱦᱚᱸ ᱟᱹᱰᱤ ᱵᱚᱛᱚᱨ ᱢᱮᱱᱟᱜ ᱛᱟᱭᱟ, ᱥᱤᱵᱪᱚᱨᱚᱱ᱾ ᱮᱠᱫᱚᱢ ᱥᱤᱵ ᱵᱷᱟᱜᱽᱣᱟᱱ ᱞᱮᱠᱟᱱᱟᱜ ᱧᱩᱛᱩᱢ ᱠᱟᱱ ᱛᱟᱭᱟ, ᱵᱟᱲᱟᱭ ᱜᱮᱭᱟ ᱯᱮ᱾ ᱟᱨ ᱪᱮᱫ ᱠᱚ ᱢᱮᱱᱟ, ᱥᱟᱱᱟᱢ ᱫᱮᱣᱛᱟ ᱨᱮᱱ ᱫᱮᱣᱛᱟ ᱠᱟᱱᱟᱭ ᱥᱤᱵ ᱫᱚ, ᱴᱷᱤᱠ ᱜᱮᱭᱟ᱾ ᱟᱨ ᱧᱮᱞ ᱯᱮ, ᱱᱚᱜᱼᱚᱭ ᱛᱟᱞᱮ ᱚᱲᱟᱜ ᱠᱚ, ᱟᱞᱮ ᱚᱲᱟᱜ ᱫᱚ ᱵᱟᱝ ᱠᱟᱱᱟ, ᱱᱩᱠᱩ ᱵᱟᱹᱵᱩ ᱛᱟᱠᱚ ᱚᱲᱟᱜ ᱠᱟᱱᱟ᱾ ᱟᱨ ᱱᱚᱜᱼᱚᱭ ᱧᱮᱞ ᱯᱮ ᱱᱟᱡᱟᱨᱟ, ᱛᱤᱱᱟᱹᱜ ᱢᱚᱡᱽ᱾ ᱱᱚᱣᱟ ᱫᱚ ᱪᱮᱫ ᱫᱟᱨᱮ ᱠᱟᱱᱟ? ᱯᱟᱯᱤᱛᱟ ᱫᱟᱨᱮ ᱠᱟᱱᱟ᱾ ᱟᱹᱰᱤ ᱢᱚᱡᱽ ᱠᱚ ᱫᱟᱨᱮ ᱠᱟᱫᱟ᱾ ᱟᱨ ᱱᱚᱣᱟ ᱯᱟᱯᱤᱛᱟ ᱦᱚᱸ ᱡᱚ ᱞᱮᱱᱠᱷᱟᱡ ᱟᱨ ᱵᱤᱞᱤ ᱞᱮᱱᱠᱷᱟᱡ ᱛᱤᱱᱟᱹᱜ ᱥᱤᱵᱤᱞᱟ ᱯᱮ ᱵᱟᱲᱟᱭ ᱜᱮᱭᱟ᱾ ᱟᱹᱰᱤ ᱟᱸᱴᱤᱧ ᱠᱩᱥᱤᱭᱟᱜᱼᱟ ᱤᱧ ᱦᱚᱸ᱾ ᱟᱨ ᱧᱮᱞ ᱯᱮ ᱦᱟᱱᱮ ᱦᱟᱱᱛᱮ ᱫᱚ ᱠᱩᱞᱦᱤ ᱪᱟᱞᱟᱣ ᱮᱱᱟ᱾ ᱟᱞᱮ ᱫᱤᱥᱚᱢ ᱯᱮ ᱦᱤᱡᱩᱜᱼᱟ, ᱛᱟᱦᱞᱮ ᱟᱞᱮ ᱫᱤᱥᱚᱢ ᱫᱚ ᱱᱚᱝᱠᱟᱱ ᱫᱤᱥᱚᱢ ᱠᱟᱱᱟ ᱡᱮ ᱡᱟᱦᱟᱸᱭ ᱦᱚᱲ ᱥᱮ ᱡᱟᱦᱟᱸᱭ ᱦᱚᱲ ᱜᱮ ᱦᱮᱡ ᱞᱮᱱ ᱠᱷᱟᱡ ᱛᱟᱦᱞᱮ ᱚᱲᱟᱜ ᱪᱟᱞᱟᱜ ᱜᱮ ᱵᱟᱝ ᱥᱟᱱᱟᱭᱮᱭᱟ, ᱚᱱᱠᱟᱱ ᱫᱤᱥᱚᱢ ᱠᱟᱱ ᱛᱟᱞᱮᱭᱟ᱾ ᱧᱮᱞ ᱛᱟᱞᱮ ᱯᱮ, ᱧᱮᱞ ᱛᱟᱞᱮ ᱯᱮ, ᱟᱹᱰᱤ ᱢᱚᱡᱽ ᱱᱟᱡᱟᱨᱟ ᱟᱞᱮ ᱫᱤᱥᱚᱢ ᱨᱮᱭᱟᱜ᱾ ᱟᱨᱮ, ᱧᱮᱞ ᱛᱟᱵᱚᱱ ᱯᱮ, ᱴᱷᱤᱠ ᱜᱮᱭᱟ᱾ ᱵᱟᱝ ᱫᱚ ᱵᱤᱨ ᱢᱮᱱᱟᱜ ᱛᱟᱞᱮ, ᱵᱟᱝ ᱫᱚ ᱵᱩᱨᱩ ᱢᱮᱱᱟᱜᱼᱟ, ᱵᱟᱝ ᱫᱚ ᱪᱮᱫ ᱦᱚᱸ ᱵᱟᱹᱱᱩᱜᱼᱟ, ᱜᱟᱡᱟᱲ ᱫᱤᱥᱚᱢ ᱜᱮ ᱵᱟᱝ ᱠᱟᱱᱟ, ᱴᱷᱤᱠ ᱜᱮᱭᱟ᱾ ᱱᱚᱣᱟ ᱟᱛᱳ ᱠᱷᱚᱱ ᱦᱟᱱᱟ ᱟᱛᱳ ᱨᱮᱱ ᱦᱚᱲ ᱦᱚᱸᱢ ᱧᱮᱞ ᱧᱟᱢᱮᱭᱟ, ᱚᱱᱠᱟᱱ ᱫᱤᱥᱚᱢ ᱠᱟᱱ ᱛᱟᱞᱮᱭᱟ ᱵᱚᱭᱦᱟ ᱠᱚ᱾ ᱟᱨ ᱟᱞᱮ ᱥᱮᱫ ᱫᱚ ᱱᱚᱣᱟ ᱯᱷᱟᱭᱫᱟ ᱢᱮᱱᱟᱜᱼᱟ ᱡᱮ ᱟᱯᱱᱟᱨᱟᱜ ᱚᱲᱟᱜ ᱠᱷᱚᱡ ᱜᱮ ᱠᱩᱢᱵᱽᱲᱩ ᱦᱚᱲᱮᱢ ᱧᱮᱞ ᱧᱟᱢᱮᱭᱟ, ᱡᱟᱦᱟᱸ ᱛᱤᱱᱟᱹᱜ ᱥᱟᱺᱜᱤᱧ ᱨᱮ ᱢᱮᱱᱟᱭ, ᱴᱷᱤᱠ ᱜᱮᱭᱟ, ᱤᱱᱟᱹ ᱯᱷᱟᱭᱫᱟ ᱢᱮᱱᱟᱜᱼᱟ᱾ ᱟᱨ ᱜᱟᱡᱟᱲ ᱫᱤᱥᱚᱢ ᱨᱮᱫᱚ ᱟᱢ ᱢᱤᱫ ᱢᱚᱠᱟ ᱡᱷᱟᱹᱞ ᱨᱮ ᱡᱩᱫᱤ ᱛᱟᱦᱮᱱ ᱨᱮᱦᱚᱸ ᱩᱱᱤ ᱠᱩᱢᱵᱽᱲᱩ ᱵᱟᱢ ᱧᱮᱞ ᱧᱟᱢᱮᱭᱟ, ᱥᱮ ᱪᱮᱫ? ᱟᱫᱚ ᱤᱱᱟᱹ ᱯᱷᱟᱭᱫᱟ ᱢᱮᱱᱟᱜᱼᱟ ᱵᱚᱞᱮ ᱟᱞᱮ ᱥᱮᱫ ᱫᱚ, ᱴᱷᱤᱠ ᱜᱮᱭᱟ᱾ ᱚᱱᱟᱛᱮ ᱡᱟᱦᱟᱱ ᱠᱩᱢᱵᱽᱲᱩ ᱛᱩᱢᱵᱽᱲᱩ ᱫᱚ ᱵᱟᱝ ᱦᱩᱭᱩᱜᱼᱟ ᱟᱞᱮ ᱥᱮᱫ ᱫᱚ᱾ ᱟᱫᱚ ᱧᱮᱞ ᱯᱮ ᱵᱚᱭᱦᱟ ᱠᱚ, ᱱᱚᱣᱟ ᱦᱚᱸ ᱵᱮᱱᱟᱣ ᱛᱮᱭᱟᱨ ᱠᱟᱱᱟ᱾ ᱟᱫᱚ ᱱᱤᱛᱚᱜ ᱡᱚᱢ ᱨᱮᱜᱮ ᱵᱟᱹᱠᱤ ᱢᱮᱱᱟᱜᱼᱟ᱾ ᱱᱚᱣᱟ ᱥᱟᱵ ᱠᱟᱛᱮ ᱡᱟᱹᱛᱠᱤᱨ ᱟᱨ ᱵᱟᱠᱷᱟᱡ ᱫᱚ ᱵᱟᱭ ᱯᱟᱲᱟᱣ ᱦᱚᱪᱚᱣᱟᱜᱼᱟ, ᱵᱟᱭ ᱮᱢᱚᱜᱼᱟ᱾ ᱥᱮᱛᱟ ᱞᱮᱠᱟ ᱡᱮᱢᱚᱱ ᱠᱚ ᱞᱟᱜᱟ ᱠᱚᱣᱟ, ᱵᱤᱱ ᱞᱟᱜᱟ ᱢᱮᱭᱟ ᱫᱟᱠᱟᱢ ᱵᱷᱚᱨᱟ ᱠᱟᱛᱮ᱾ ᱱᱚᱣᱟ ᱨᱮ ᱢᱟᱠᱷᱟᱣ ᱠᱟᱛᱮ ᱡᱚᱢ ᱦᱩᱭᱩᱜᱼᱟ᱾ ᱟᱨ ᱡᱚᱢ ᱞᱮᱜᱟᱭᱟ ᱟᱨ ᱪᱮᱫ ᱞᱮᱠᱟ ᱟᱹᱭᱠᱟᱹᱜ ᱠᱟᱱᱟ᱾ ᱟᱪᱪᱷᱟ, ᱵᱟᱯᱨᱮ ᱵᱟᱯᱨᱮ, ᱟᱹᱰᱤ ᱴᱮᱥᱴᱤ ᱵᱩᱡᱷᱟᱹᱜ ᱠᱟᱱᱟ ᱵᱚᱭᱦᱟ᱾ ᱚᱱᱟ ᱛᱮᱜᱮ ᱩᱱᱤᱭᱟᱜ ᱵᱚᱰᱤ ᱫᱚ ᱵᱮᱱᱟᱜ ᱠᱟᱱ ᱛᱟᱭᱟ᱾ ᱟᱫᱚ ᱵᱚᱞᱮ ᱪᱤᱠᱟ ᱵᱟᱝ ᱵᱮᱱᱟᱜ ᱵᱟᱝ? ᱤᱧ ᱦᱚᱸ ᱛᱮᱦᱮᱧ ᱠᱷᱚᱱ ᱤᱧ ᱡᱚᱢᱟ᱾ ᱢᱟᱠᱷᱟᱣ ᱵᱟᱲᱟ ᱠᱚᱫᱚ ᱵᱮᱱ ᱩᱥᱟᱹᱨᱟ ᱛᱮ ᱡᱚᱞᱫᱤ᱾ ᱟᱨᱤᱧ ᱡᱚᱢ ᱞᱮᱜᱟᱭᱟ ᱱᱚᱝᱠᱟᱱᱟᱜ, ᱵᱮᱱᱟᱣ ᱟᱹᱧ ᱤᱧᱟᱹᱜ ᱵᱚᱰᱤ ᱦᱚᱸ᱾ ᱟᱹᱰᱤ ᱢᱚᱡᱽ, ᱟᱹᱰᱤ ᱱᱟᱯᱟᱭ ᱵᱩᱡᱷᱟᱹᱜ ᱠᱟᱱᱟ᱾ ᱢᱟᱠᱷᱟᱣ ᱠᱟᱛᱮ ᱢᱟ ᱟᱨᱦᱚᱸ ᱴᱮᱥᱴᱤ ᱥᱤᱵᱤᱞᱟ᱾ ᱟᱹᱰᱤ ᱢᱚᱡᱽ ᱵᱚᱭᱦᱟ ᱠᱚ᱾ ᱠᱤᱨᱤᱧ ᱠᱟᱛᱮ ᱡᱚᱢ ᱢᱮ᱾ ᱛᱚᱵᱮ ᱡᱚᱛᱚ ᱵᱚᱰᱤ ᱢᱮᱱᱟᱜᱼᱟ᱾ ᱱᱚᱣᱟ ᱞᱮ ᱢᱟᱠᱷᱟᱣᱟ ᱟᱨ ᱞᱮ ᱡᱚᱢᱟ᱾ ᱡᱚᱡᱚᱢ ᱥᱟᱱᱟᱭᱮᱫ ᱯᱮ ᱜᱮᱭᱟ? ᱩᱞᱤ ᱫᱟᱜ ᱠᱚ ᱡᱚᱨᱚᱜ ᱠᱟᱱ ᱜᱮᱭᱟ, ᱪᱮᱫ ᱯᱮ ᱢᱮᱱᱟ ᱮᱱᱛᱮ? ᱱᱚᱰᱮ ᱦᱚᱸ ᱵᱟᱯᱮ ᱥᱮᱴᱮᱨ ᱫᱟᱲᱮᱭᱟᱜ ᱠᱟᱱᱟ, ᱚᱱᱟᱜᱮ ᱴᱷᱤᱠ ᱮᱱᱟ, ᱟᱨ ᱵᱟᱠᱷᱟᱱ ᱱᱤᱭᱟᱹ ᱦᱚᱸ ᱵᱟᱞᱮ ᱡᱚᱢ ᱯᱟᱲᱟᱣ ᱠᱚᱜᱼᱟ᱾ ᱟᱹᱰᱤ ᱩᱥᱟᱹᱨᱟ ᱩᱥᱟᱹᱨᱟᱭ ᱜᱮᱫ ᱫᱟ ᱵᱚᱭᱦᱟ ᱠᱚ, ᱛᱤᱱ ᱨᱮ ᱵᱟᱝ ᱡᱚᱢ ᱞᱟᱹᱜᱤᱫ ᱨᱮᱰᱤ᱾ ᱚᱱᱠᱟ ᱟᱨ ᱠᱤᱱ ᱡᱚᱢ ᱪᱟᱵᱟᱭᱟ, ᱚᱱᱟ ᱤᱭᱟᱹᱛᱮ ᱩᱥᱟᱹᱨᱟ ᱩᱥᱟᱹᱨᱟᱭ ᱜᱮᱫ ᱮᱫᱟ, ᱛᱤᱱᱟᱹᱜ ᱯᱷᱩᱨᱛᱤ ᱯᱷᱩᱨᱛᱤ ᱜᱮᱫ ᱮᱫᱟ, ᱢᱟ ᱧᱮᱞ ᱯᱮ᱾ ᱧᱮᱞ ᱠᱟᱱᱟ ᱯᱮ? ᱢᱟ ᱧᱮᱞ ᱯᱮ, ᱢᱟ ᱧᱮᱞ ᱯᱮ᱾ ᱛᱤᱱᱟᱹᱜ ᱯᱷᱩᱨᱛᱤ ᱜᱮᱫ ᱮᱫᱟ, ᱢᱟ᱾ ᱟᱨ ᱦᱟᱹᱱᱤ ᱢᱟ ᱜᱚᱴᱟ ᱛᱮᱜᱮ ᱡᱚᱢᱮᱫ ᱠᱟᱱ, ᱜᱚᱴᱟ ᱛᱮᱜᱮ᱾ अभी हो गया, अभी लगाएंगे थोड़ा सा मीट। ᱡᱟᱦᱟᱱᱟᱜ ᱢᱮᱱ ᱨᱮᱭᱟᱜ ᱢᱮᱱᱟᱜ ᱛᱟᱢᱟ ᱥᱮ ᱪᱮᱫ? ᱡᱟᱦᱟᱱᱟᱜ ᱢᱮᱱᱟᱜᱼᱟ ᱥᱮ ᱪᱮᱫ? ᱡᱚᱦᱟᱨ ᱜᱮ᱾ ᱟᱨ ᱡᱟᱦᱟᱱᱟᱜ? ᱡᱟᱦᱟᱱᱟᱜ ᱫᱚ ᱱᱚᱜᱼᱚᱭ ᱤᱧ ᱵᱮᱱᱟᱣᱮᱫ ᱛᱟᱵᱚᱱ ᱡᱟᱦᱟᱸ ᱱᱚᱣᱟ ᱫᱚ ᱫᱤᱱᱟᱹᱢ ᱜᱤᱧ ᱡᱚᱢᱟ ᱡᱚᱢ ᱫᱚ᱾ ᱚᱱᱟᱛᱮᱧ ᱪᱩᱯᱤᱭᱟ ᱪᱟᱵᱟᱜ ᱠᱟᱱᱟ ᱨᱚᱦᱚᱲ ᱦᱟᱹᱠᱩ ᱞᱮᱠᱟ᱾ ᱟᱫᱚ ᱪᱮᱫ ᱮᱢ ᱢᱮᱱᱟ? ᱱᱚᱣᱟ ᱡᱚᱢ ᱛᱮᱦᱚᱸ ᱨᱚᱲ ᱦᱚᱸ ᱨᱚᱲ ᱜᱮ ᱟᱨ ᱥᱤᱵᱤᱞ ᱢᱟ ᱵᱩᱜᱤ ᱛᱮ ᱥᱤᱵᱤᱞ ᱠᱟᱱ᱾ ᱟᱫᱚ ᱴᱟᱭᱤᱢ ᱨᱮ ᱡᱚᱢ ᱦᱩᱭᱩᱜᱼᱟ᱾ ᱛᱟᱭᱚᱢ ᱨᱮᱢ ᱡᱚᱢ ᱞᱮᱠᱷᱟᱡ ᱫᱚ ᱵᱟᱢ ᱢᱚᱨᱚᱜᱼᱟ᱾ ᱥᱩᱱᱩᱢ ᱞᱟᱜᱟᱣ ᱠᱟᱛᱮ᱾ ᱟᱪᱪᱷᱟ, ᱟᱞᱮ ᱢᱟᱞᱮ ᱢᱮᱱᱮᱫ, ᱟᱞᱮ ᱫᱚᱞᱮ ᱢᱮᱱᱫᱟ ᱱᱩᱭ ᱢᱚᱴᱟᱜ ᱠᱟᱱᱟ, ᱱᱩᱭ ᱢᱮᱱᱫᱟ ᱟᱡ ᱫᱚ ᱢᱮᱱᱫᱟ ᱨᱚᱦᱚᱲᱚᱜ ᱠᱟᱱᱟ᱾ ᱟᱹᱰᱤ ᱩᱞᱴᱟᱹ ᱠᱟᱛᱷᱟᱭ ᱜᱟᱞᱢᱟᱨᱟᱜ ᱠᱟᱱᱟ ᱵᱟᱝ ᱟᱯᱮ ᱥᱟᱢᱟᱝ ᱨᱮ᱾ ᱨᱟᱢ ᱵᱟᱹᱵᱩ ᱠᱚᱲᱟ, ᱪᱮᱫ ᱮᱢ ᱢᱮᱱᱮᱫ ᱠᱟᱱᱟ? ᱢᱟ ᱞᱟᱹᱭ ᱢᱮ᱾ ᱥᱤᱵᱤᱞ ᱫᱚ ᱟᱹᱰᱤ ᱵᱷᱟᱜᱮ ᱥᱤᱵᱤᱞ ᱠᱟᱱᱟ, ᱱᱚᱝᱠᱟᱱᱟᱜ ᱡᱤᱱᱤᱥ ᱟᱨ ᱚᱠᱟᱨᱮ ᱧᱟᱢᱚᱜᱼᱟ? ᱚᱠᱟᱨᱮ ᱧᱟᱢᱚᱜᱼᱟ? ᱩᱱᱤ ᱴᱷᱮᱡ ᱜᱮ ᱧᱟᱢᱚᱜᱼᱟ᱾ ᱢᱟᱱᱮ, ᱱᱩᱭ ᱵᱮᱱᱟᱣ ᱫᱟ ᱱᱩᱭ᱾ ᱪᱮᱫ ᱠᱚ ᱦᱟᱱᱮ ᱢᱤᱞᱟᱹᱣᱟᱜ ᱠᱟᱱᱟ ᱦᱟᱱᱮ᱾ ᱱᱚᱣᱟ ᱫᱚ ᱪᱮᱫ ᱠᱟᱱᱟ, ᱥᱟᱥᱟᱝ ᱥᱮ ᱢᱟᱹᱨᱤᱪ? ᱢᱟᱹᱨᱤᱪ ᱠᱟᱱᱟ ᱵᱚᱭᱦᱟ ᱠᱚ᱾ ᱟᱫᱷᱮᱪ, ᱢᱟᱱᱮ ᱜᱩᱸᱰᱟᱹ ᱟᱫᱷᱮᱪ᱾ ᱟᱨ ᱛᱷᱚᱲᱟ ᱡᱤᱨᱟᱧ ᱞᱟᱜᱟᱣᱟᱜ ᱠᱟᱱᱟ, ᱱᱚᱜᱼᱚᱭ ᱡᱤᱨᱟ ᱯᱮ ᱧᱮᱞᱮᱫ ᱠᱟᱱ ᱜᱮᱭᱟ ᱱᱚᱜᱼᱚᱭ᱾ ᱡᱤᱨᱟᱹ, ᱥᱟᱥᱟᱝ, ᱥᱟᱥᱟᱝ ᱞᱟᱜᱟᱣ ᱠᱮᱫᱟ᱾ ᱱᱚᱣᱟ ᱫᱚ ᱢᱤᱴ ᱱᱚᱜᱼᱚᱭ ᱵᱮᱱᱟᱣᱮᱫ ᱛᱟᱵᱚᱱ, ᱱᱚᱜᱼᱚ ᱱᱚᱝᱠᱟ ᱠᱚ, ᱱᱚᱜᱼᱚ ᱱᱚᱝᱠᱟᱭᱟᱠᱚ᱾ ᱢᱟ᱾ ᱱᱚᱜᱼᱚ ᱱᱚᱝᱠᱟ᱾ ᱦᱟᱴᱟᱜ ᱨᱮ ᱪᱟᱨ ᱠᱚ ᱜᱩᱢ ᱞᱮᱠᱟ᱾ ᱵᱮᱱᱟᱣᱮᱫ ᱛᱟᱵᱚᱱᱟᱭ᱾ ᱩᱞᱤ ᱫᱟᱜ ᱠᱚ ᱟᱞᱚᱯᱮ ᱡᱚᱨᱚᱜᱼᱟ ᱵᱚᱭᱦᱟ ᱠᱚ᱾ ᱟᱨ ᱵᱟᱠᱷᱟᱡ ᱥᱟᱱᱟᱢ ᱵᱟᱜᱫᱟᱜ ᱛᱟᱞᱮᱭᱟ᱾ ᱡᱚᱢ ᱫᱚ ᱡᱚᱢ ᱠᱟᱱᱟ᱾ ᱟᱨ ᱚᱱᱟ ᱪᱮᱫ ᱠᱚ ᱢᱮᱱᱟ, ᱥᱩᱯᱟᱹᱨᱤ ᱫᱚ ᱵᱮᱱᱟᱣ ᱠᱟᱛᱮ ᱛᱮᱭᱟᱨ ᱠᱟᱜᱼᱟ, ᱢᱟᱠᱷᱟᱣ ᱠᱟᱛᱮ, ᱴᱷᱤᱠ ᱜᱮᱭᱟ᱾ ᱟᱫᱚ ᱡᱚᱢ ᱜᱮ ᱵᱟᱹᱠᱤ ᱢᱮᱱᱟᱜᱼᱟ ᱱᱚᱜᱼᱚᱭ᱾ ᱟᱨ ᱦᱩᱲᱩ ᱠᱚ ᱛᱟᱥᱮ ᱵᱟᱲᱟᱣ ᱠᱟᱜᱼᱟ᱾ ᱟᱨ ᱦᱟᱱᱛᱮ, ᱦᱟᱱᱮ ᱚᱱᱛᱮ ᱩᱠᱩᱭ ᱞᱟᱹᱜᱤᱫ ᱚᱠᱟ ᱥᱮᱫ ᱵᱚᱞᱚᱜ ᱠᱟᱱᱟ, ᱵᱟᱞᱮ ᱵᱚᱞᱚ ᱦᱚᱪᱚᱭ ᱵᱚᱞᱚ ᱫᱚ ᱚᱠᱟ ᱥᱮᱫ ᱵᱚᱞᱚᱜ ᱠᱟᱱᱟ ᱧᱮᱞ ᱯᱮ᱾ ᱟᱨ ᱮᱥᱠᱟᱨᱮ ᱡᱚᱢᱟ ᱵᱚᱞᱮ᱾ ᱟᱫᱚ ᱟᱹᱰᱤ ᱛᱟᱜᱽᱲᱟ ᱟᱹᱜᱩ ᱠᱮᱫᱟ᱾ ᱦᱟᱱᱮ ᱟᱹᱰᱤ ᱛᱟᱜᱽᱲᱟᱣᱟᱜ᱾ ᱢᱟ ᱦᱟᱱᱮ ᱪᱮᱫ ᱩᱫᱩᱜ ᱠᱮᱫᱟ? ᱛᱚᱣᱟ? ᱪᱮᱫ ᱛᱚᱣᱟ ᱠᱟᱱᱟ? ᱴᱷᱤᱠ ᱜᱮᱭᱟ, ᱱᱤᱛᱚᱜ ᱫᱚᱞᱮ ᱡᱚᱢ ᱞᱟᱹᱜᱤᱫ᱾ ᱴᱷᱤᱠ ᱜᱮᱭᱟ ᱵᱚᱭᱦᱟ ᱠᱚ, ᱡᱚᱢ ᱠᱟᱛᱮ ᱞᱮ ᱨᱮᱰᱤᱭᱮᱱᱟ ᱟᱨ ᱡᱚᱢ ᱠᱮᱫᱟᱞᱮ, ᱟᱹᱰᱤ ᱱᱟᱯᱟᱭ ᱜᱮ, ᱟᱹᱰᱤ ᱨᱟᱹᱥᱠᱟᱹ ᱜᱮ ᱵᱩᱡᱷᱟᱹᱣ ᱮᱱᱟ, ᱟᱹᱰᱤ ᱱᱟᱯᱟᱭ ᱥᱤᱵᱤᱞ ᱛᱟᱦᱮᱸ ᱠᱟᱱᱟ᱾ ᱟᱫᱚ ᱱᱚᱣᱟ ᱞᱟᱥᱴ ᱨᱮ ᱢᱤᱫ ᱠᱟᱛᱷᱟᱧ ᱢᱮᱱᱟ, ᱪᱮᱫ ᱞᱮᱠᱟ ᱱᱚᱣᱟ ᱵᱷᱤᱰᱤᱭᱳ ᱯᱮ ᱟᱹᱭᱠᱟᱹᱣ ᱠᱮᱫᱟ? ᱟᱨ ᱢᱚᱡᱽ ᱯᱮ ᱟᱹᱭᱠᱟᱹᱣ ᱠᱮᱫ ᱠᱷᱟᱱ ᱵᱷᱤᱰᱤᱭᱳ ᱥᱮᱭᱟᱨ ᱯᱮ, ᱞᱟᱭᱤᱠ ᱯᱮ, ᱠᱚᱢᱮᱱᱴ ᱯᱮ ᱟᱨ ᱪᱮᱱᱮᱞ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱢᱟ ᱛᱚᱵᱮ ᱟᱭᱢᱟ ᱥᱟᱨᱦᱟᱣ, ᱡᱚᱦᱟᱨ᱾